ᱡᱤᱭᱚᱱ ᱨᱮ ᱱᱚᱝᱠᱟᱱᱟᱜ ᱯᱨᱚᱵᱞᱮᱢ ᱢᱮᱱᱟᱜᱼᱟ, ᱚᱠᱟ ᱫᱚ ᱧᱮᱞᱚᱜ ᱨᱮ ᱟᱢ ᱠᱷᱚᱱ ᱞᱟᱹᱴᱩ ᱜᱮ᱾ ᱠᱷᱟᱡ ᱱᱚᱣᱟ ᱫᱤᱥᱟᱹᱭ ᱢᱮ ᱡᱮ ᱦᱩᱭ ᱫᱟᱲᱮᱭᱟᱜᱼᱟ ᱟᱢᱨᱮᱱ ᱵᱟᱹᱭᱨᱤ ᱫᱚ ᱞᱟᱹᱴᱩᱭ ᱦᱩᱭ ᱫᱟᱲᱮᱭᱟᱜᱼᱟ, ᱢᱮᱱᱠᱷᱟᱱ ᱡᱮ ᱤᱥᱥᱚᱨ ᱫᱚ ᱟᱢᱨᱮᱱ ᱵᱟᱹᱭᱨᱤ ᱠᱷᱚᱱ ᱦᱚᱸᱭ ᱞᱟᱹᱴᱩ ᱜᱮᱭᱟ᱾ ᱟᱢᱮᱱ᱾ ᱫᱟᱹᱣᱤᱫ ᱨᱟᱡᱟ ᱫᱚ ᱛᱤᱥ ᱦᱚᱸ ᱚᱱᱮ ᱥᱟᱭᱱᱤᱠ ᱞᱮᱠᱟ ᱛᱮᱫᱚ ᱥᱮ ᱟᱨᱢᱤ ᱞᱮᱠᱟ ᱛᱮᱫᱚ, ᱥᱮᱱᱟᱯᱚᱛᱤ ᱞᱮᱠᱟ ᱛᱮᱫᱚ ᱵᱟᱝ ᱛᱟᱦᱮᱸ ᱠᱟᱱᱟ, ᱢᱤᱫᱴᱮᱡ ᱠᱟᱹᱯᱤ ᱵᱟᱝ ᱛᱟᱦᱮᱸ ᱠᱟᱱᱟ, ᱛᱟᱨᱣᱟᱲᱤ ᱵᱟᱝ ᱛᱟᱦᱮᱸ ᱠᱟᱱᱟ᱾ ᱡᱟᱥᱴ ᱩᱱᱤ ᱫᱚ ᱢᱤᱫᱴᱮᱱ ᱦᱩᱰᱤᱧ ᱢᱤᱫᱴᱮᱱ ᱜᱩᱯᱤ ᱠᱚᱲᱟ ᱜᱤᱫᱽᱨᱟᱹᱭ ᱛᱟᱦᱮᱸ ᱠᱟᱱᱟ᱾ ᱟᱨ ᱫᱟᱹᱣᱤᱫ ᱫᱚ ᱢᱤᱫᱴᱮᱱ ᱴᱨᱮᱱᱤᱝ ᱟᱠᱟᱱ, ᱴᱨᱮᱱᱤᱝ ᱦᱟᱛᱟᱣ ᱟᱠᱟᱫ ᱥᱮ ᱪᱮᱫ ᱟᱠᱟᱫ ᱢᱤᱫᱴᱮᱱ ᱣᱟᱨᱤᱭᱟᱨ ᱫᱚ ᱵᱟᱭ ᱛᱟᱦᱮᱸ ᱠᱟᱱᱟ᱾ ᱡᱳᱫᱽᱫᱷᱟ ᱫᱚ ᱵᱟᱭ, ᱜᱚᱞᱤᱭᱟᱛ ᱮ ᱛᱟᱦᱮᱸ ᱠᱟᱱᱟ᱾ ᱟᱨ ᱩᱱᱤ ᱫᱚ ᱩᱥᱩᱞ ᱛᱮᱦᱚᱸ ᱯᱟᱥᱮᱡ 10 ᱯᱷᱤᱴ ᱜᱟᱱᱮ ᱛᱟᱦᱮᱸ ᱠᱟᱱᱟ᱾ ᱟᱨ ᱩᱱᱤ ᱴᱷᱮᱡ ᱠᱟᱹᱯᱤ ᱛᱟᱨᱣᱟᱲᱤ ᱡᱚᱛᱚ ᱩᱱᱤᱭᱟᱜ ᱥᱟᱵ ᱫᱟᱵ, ᱚᱠᱟᱴᱟᱜ ᱟᱨᱢᱟᱨ ᱛᱟᱦᱮᱱ ᱡᱟᱹᱨᱩᱲ, ᱚᱠᱟ ᱣᱮᱯᱮᱱᱥ ᱛᱟᱦᱮᱱ ᱡᱟᱹᱨᱩᱲ, ᱚᱱᱟ ᱡᱚᱛᱚ ᱩᱱᱤ ᱴᱷᱮᱡ᱾ ᱟᱨ ᱡᱚᱛᱚ ᱩᱱ ᱚᱠᱛᱮ ᱨᱮ ᱜᱚᱴᱟ ᱤᱥᱨᱟᱭᱮᱞ ᱫᱤᱥᱚᱢ ᱨᱮᱱ ᱩᱱᱤ ᱴᱷᱮᱡ ᱠᱚ ᱵᱚᱛᱚᱨᱚᱜ᱾ ᱫᱤᱱᱟᱹᱢ ᱦᱤᱞᱳᱜ ᱥᱮᱛᱟᱜ ᱨᱮ ᱟᱨ ᱜᱚᱞᱤᱭᱟᱛ ᱫᱚ ᱚᱠᱟ ᱵᱩᱨᱩ ᱨᱮᱭᱟᱜ ᱚᱱᱟ ᱱᱟᱞᱟ ᱨᱮ ᱦᱮᱡ ᱠᱟᱛᱮ ᱤᱥᱨᱟᱭᱮᱞ ᱨᱮᱱ ᱟᱨᱢᱤ ᱠᱚ ᱩᱱᱤ ᱢᱟᱡᱟᱠ ᱮᱫ ᱠᱚ ᱛᱟᱦᱮᱱᱟ, ᱩᱱᱤ ᱢᱚᱠ ᱮᱫ ᱠᱚ ᱛᱟᱦᱮᱱᱟ᱾ ᱟᱨ ᱩᱱᱤ ᱠᱚ ᱤᱥᱨᱟᱭᱮᱞ ᱨᱮᱱ ᱚᱠᱚᱭ ᱥᱟᱭᱱᱤᱠ ᱠᱚᱠᱚ ᱛᱟᱦᱮᱸ ᱠᱟᱱ, ᱩᱱᱠᱩ ᱫᱚᱠᱚ ᱠᱟᱡᱟᱠ ᱠᱚ ᱵᱚᱛᱚᱨ ᱠᱟᱱ᱾ ᱚᱠᱚᱭ ᱫᱚ ᱩᱱ ᱚᱠᱛᱮ ᱨᱮ ᱥᱟᱹᱣᱩᱞ ᱨᱟᱡᱟᱭ ᱛᱟᱦᱮᱸ ᱠᱟᱱ, ᱟᱨ ᱩᱱᱤ ᱫᱚ ᱟᱹᱰᱤ ᱭᱳᱫᱽᱫᱷᱟᱭ ᱛᱟᱦᱮᱸ ᱠᱟᱱᱟ, ᱮᱱᱦᱚᱸ ᱩᱱᱤ ᱜᱚᱞᱤᱭᱟᱛ ᱥᱚᱸᱜᱮ ᱧᱟᱯᱟᱢᱚᱜ ᱞᱟᱹᱜᱤᱫ, ᱩᱱᱤ ᱥᱚᱸᱜᱮ ᱞᱟᱹᱲᱦᱟᱹᱭᱚᱜ ᱞᱟᱹᱜᱤᱫ ᱦᱤᱢᱢᱚᱛ ᱵᱟᱝ ᱦᱩᱭᱱᱟ᱾ ᱡᱮ ᱛᱤᱱᱨᱮ ᱚᱱᱟ ᱞᱟᱹᱲᱦᱟᱹᱭ ᱡᱟᱭᱜᱟ ᱛᱮ ᱫᱟᱹᱣᱤᱫ ᱮ ᱥᱮᱱ ᱛᱤᱭᱳᱜ, ᱜᱚᱞᱤᱭᱟᱛ ᱥᱚᱸᱜᱮ ᱛᱮ ᱟᱡ ᱵᱟᱭ ᱠᱚᱢᱯᱮᱭᱟᱨ ᱞᱮᱱᱟ, ᱟᱡ ᱵᱟᱭ ᱛᱩᱞᱟᱹ, ᱩᱱᱤ ᱫᱚ ᱤᱥᱥᱚᱨ ᱥᱚᱸᱜᱮ ᱜᱚᱞᱤᱭᱟᱛ ᱮ ᱠᱚᱢᱯᱮᱭᱟᱨ ᱠᱮᱫᱮᱭᱟ, ᱤᱥᱥᱚᱨ ᱥᱚᱸᱜᱮ ᱜᱚᱞᱤᱭᱟᱛ ᱮ ᱛᱩᱞᱟᱹᱱᱟᱢᱟ ᱠᱮᱫᱮᱭᱟ ᱡᱮ ᱜᱚᱞᱤᱭᱟᱛ ᱫᱚ ᱚᱠᱚᱭ ᱠᱟᱱᱟ ᱢᱮᱱ ᱠᱟᱛᱮ᱾ ᱟᱨ ᱫᱟᱹᱣᱤᱫ ᱮ ᱵᱟᱰᱟᱭ ᱠᱟᱱ ᱛᱟᱦᱮᱱᱟ ᱡᱮ ᱚᱠᱟ ᱫᱚ, ᱫᱟᱹᱣᱤᱫ ᱚᱱᱟ ᱠᱟᱛᱷᱟᱭ ᱵᱟᱰᱟᱭ ᱠᱟᱱ ᱛᱟᱦᱮᱱᱟ ᱚᱠᱟ ᱫᱚ ᱜᱚᱞᱤᱭᱟᱛ ᱵᱟᱭ ᱵᱟᱰᱟᱭ ᱠᱟᱱ ᱛᱟᱦᱮᱱᱟ᱾ ᱟᱨ ᱚᱱᱟ ᱫᱚ ᱱᱚᱣᱟ ᱜᱮ ᱛᱟᱦᱮᱸ ᱠᱟᱱᱟ ᱡᱮ ᱞᱟᱹᱲᱦᱟᱹᱭ ᱫᱚ ᱤᱥᱥᱚᱨᱟᱜ ᱛᱤ ᱨᱮ᱾ ᱦᱚᱲ ᱠᱚᱫᱚ, ᱩᱱᱠᱩ ᱤᱥᱨᱟᱭᱮᱞ ᱦᱚᱲ ᱠᱚᱫᱚ ᱡᱮ ᱫᱟᱹᱣᱩᱫ ᱛᱤᱱ ᱨᱮᱠᱚ ᱧᱮᱞᱮ ᱠᱟᱱ ᱛᱟᱦᱮᱱᱟ, ᱟᱨ ᱢᱤᱫᱴᱮᱱ ᱟᱠᱚ ᱥᱟᱢᱟᱝ ᱨᱮ ᱱᱚᱝᱠᱟᱱᱟᱜ ᱯᱨᱚᱵᱞᱮᱢ ᱛᱟᱦᱮᱸ ᱠᱟᱱᱟ, ᱱᱚᱝᱠᱟᱱᱟᱜ ᱥᱚᱢᱚᱥᱭᱟ ᱛᱟᱦᱮᱸ ᱠᱟᱱᱟ, ᱚᱠᱟ ᱫᱚ ᱩᱱᱠᱩᱣᱟᱜ ᱦᱩᱫᱤᱥ ᱦᱩᱫᱤᱥ ᱠᱷᱚᱱ ᱟᱹᱰᱤ ᱪᱮᱛᱟᱱ ᱜᱮ ᱛᱟᱦᱮᱸ ᱠᱟᱱ᱾ ᱩᱱᱠᱩ ᱠᱚ ᱢᱮᱱᱮᱫ ᱛᱟᱦᱮᱱᱟ, "ᱱᱩᱭ ᱫᱚ ᱵᱟᱵᱚᱱ᱾" ᱛᱤᱱᱨᱮ ᱫᱟᱹᱣᱤᱫ ᱫᱚ ᱜᱚᱞᱤᱭᱟᱛ ᱮ ᱧᱮᱞ ᱠᱮᱫᱮᱭᱟ ᱟᱨ ᱩᱱᱤ ᱨᱮ ᱢᱤᱫᱴᱮᱱ ᱟᱹᱛ, ᱢᱤᱫᱴᱮᱱ ᱚᱯᱚᱨᱪᱩᱱᱤᱴᱤ ᱧᱮᱞ ᱠᱮᱫᱟ ᱡᱮ ᱱᱚᱣᱟ ᱠᱟᱱ ᱜᱮᱭᱟ ᱢᱤᱫᱴᱮᱱ ᱟᱹᱛ ᱫᱚ, ᱚᱠᱟ ᱫᱚ ᱤᱥᱥᱚᱨ ᱟᱭᱟᱜ ᱫᱟᱲᱮ ᱱᱩᱭ ᱨᱮ ᱥᱚᱫᱚᱨ ᱫᱟᱲᱮᱭᱟᱜᱼᱟ᱾ ᱟᱢᱮᱱ᱾ ᱟᱭᱟᱜ ᱫᱟᱲᱮ ᱨᱮ ᱵᱟᱭ ᱱᱤᱨᱵᱷᱚᱨ ᱞᱮᱱᱟ, ᱵᱟᱭ ᱰᱤᱯᱮᱱᱰ ᱞᱮᱱᱟ, ᱟᱨ ᱟᱭᱟᱜ ᱚᱠᱟ ᱠᱟᱹᱯᱤ ᱛᱟᱨᱣᱟᱲᱤ ᱨᱮ, ᱟᱭᱟᱜ ᱥᱠᱤᱞ ᱨᱮ, ᱚᱱᱟ ᱨᱮᱫᱚ ᱵᱟᱭ ᱰᱤᱯᱮᱱᱰ, ᱥᱮ ᱟᱭᱟᱜ ᱚᱠᱟᱴᱟᱜ ᱫᱚ ᱮᱠᱥᱯᱤᱨᱤᱭᱮᱱᱥ ᱥᱮ ᱚᱠᱟᱴᱟᱜ ᱟᱭᱟᱜ ᱚᱵᱷᱤᱜᱚᱛᱟ ᱛᱟᱦᱮᱸ ᱠᱟᱱ, ᱚᱱᱟ ᱨᱮᱫᱚ ᱩᱱᱤ ᱵᱟᱭ, ᱩᱱᱤ ᱫᱚ ᱢᱤᱫᱴᱮᱱ ᱟᱹᱰᱤ ᱫᱟᱲᱮᱭᱟᱱᱟᱜ ᱠᱟᱛᱷᱟ, ᱟᱹᱰᱤ ᱫᱟᱢ ᱟᱱᱟᱜ ᱠᱟᱛᱷᱟᱭ ᱫᱟᱹᱣᱤᱫ ᱫᱚ ᱪᱮᱫ ᱪᱤᱠᱟᱹ ᱠᱮᱫᱟ? ᱩᱱᱤ ᱫᱚ ᱢᱚᱬᱮ ᱜᱚᱴᱮᱡ ᱟᱹᱰᱤ ᱪᱤᱠᱟᱹᱲ ᱪᱤᱠᱟᱹᱲ ᱫᱷᱤᱨᱤ ᱟᱨ ᱟᱭᱟᱜ ᱜᱟᱹᱰᱣᱟᱹᱨᱤ ᱥᱟᱵ ᱠᱮᱫᱟ᱾ ᱟᱨ ᱢᱤᱫ ᱫᱚᱢ ᱪᱟᱯᱟᱫ ᱨᱮᱜᱮ, ᱟᱨ ᱩᱱᱤ ᱚᱠᱚᱭ ᱜᱚᱞᱤᱭᱟᱛ ᱮ ᱛᱟᱦᱮᱸ ᱠᱟᱱ, ᱩᱱᱤ ᱡᱳᱫᱽᱫᱷᱟᱭ ᱛᱟᱦᱮᱸ ᱠᱟᱱ, ᱩᱱᱤ ᱫᱚ ᱢᱤᱫ ᱫᱚᱢ ᱪᱟᱯᱟᱫ ᱨᱮᱜᱮ ᱩᱱᱤ ᱜᱩᱲᱫᱟᱹ ᱜᱚᱫ ᱠᱮᱫᱮᱭᱟ᱾ ᱫᱟᱹᱣᱤᱫ ᱮ ᱪᱤᱠᱟ ᱫᱟᱲᱮᱭᱟᱫᱟ? ᱫᱟᱹᱣᱤᱫᱟᱜ ᱫᱟᱲᱮ ᱛᱮᱫᱚ ᱵᱟᱝ, ᱫᱟᱹᱣᱤᱫᱟᱜ ᱥᱠᱤᱞ ᱛᱮᱫᱚ ᱵᱟᱝ, ᱩᱱᱤᱭᱟᱜ ᱚᱵᱷᱤᱜᱚᱛᱟ ᱛᱮᱫᱚ ᱵᱟᱝ, ᱢᱮᱱᱠᱷᱟᱱ ᱤᱥᱥᱚᱨᱟᱜ ᱫᱟᱲᱮᱭᱟᱱᱟᱜ ᱛᱤ ᱥᱮᱫ ᱞᱮᱠᱟ ᱛᱮᱜᱮ ᱩᱱᱤ ᱫᱚᱭ ᱵᱷᱟᱜᱟᱣ ᱫᱚ ᱤᱥᱥᱚᱨᱟᱜ ᱧᱩᱛᱩᱢ ᱛᱮ, ᱯᱨᱚᱵᱷᱩ ᱤᱥᱥᱚᱨᱟᱜ ᱧᱩᱛᱩᱢ ᱛᱮ ᱩᱱᱤ ᱵᱷᱟᱜᱟᱣ ᱠᱮᱫᱮᱭᱟ᱾ ᱛᱤᱱᱨᱮ ᱟᱵᱚ ᱯᱟᱹᱦᱤᱞ ᱥᱟᱢᱩᱭᱮᱞ ᱟᱨ ᱚᱱᱟ ᱨᱮᱭᱟᱜ 17 ᱨᱮᱭᱟᱜ 45 ᱠᱟᱹᱞᱤ ᱨᱮ ᱟᱵᱚ ᱵᱚᱱ ᱧᱟᱢᱮᱫ ᱠᱟᱱᱟ᱾ ᱛᱮᱦᱮᱧ ᱡᱤᱭᱚᱱ ᱨᱮ ᱡᱮ ᱟᱢ ᱦᱚᱸ ᱚᱱᱠᱟ ᱢᱤᱫᱴᱮᱱ ᱜᱚᱞᱤᱭᱟᱛ ᱞᱮᱠᱟ, ᱢᱤᱫᱴᱮᱱ ᱜᱚᱞᱤᱭᱟᱛ ᱫᱚ, ᱡᱮᱦᱮᱛᱩ ᱜᱚᱞᱤᱭᱟᱛ ᱫᱚ ᱟᱢ ᱥᱟᱢᱟᱝ ᱨᱮ ᱵᱟᱭ ᱦᱤᱡᱩᱜ ᱠᱟᱱᱟ, ᱢᱮᱱᱠᱷᱟᱱ ᱟᱭᱢᱟ ᱞᱮᱠᱟᱱᱟᱜ ᱯᱨᱚᱵᱞᱮᱢ ᱥᱮᱫ ᱞᱮᱠᱟᱛᱮ ᱢᱤᱫᱴᱮᱱ ᱜᱚᱞᱤᱭᱟᱛ ᱢᱤᱫᱴᱮᱱ ᱯᱨᱚᱵᱞᱮᱢ ᱞᱮᱠᱟ ᱟᱢ ᱥᱟᱢᱟᱝ ᱨᱮ ᱦᱩᱭ ᱫᱟᱲᱮᱭᱟᱜᱼᱟᱭ ᱛᱤᱸᱜᱩᱜ ᱠᱟᱱᱟ, ᱦᱩᱭ ᱫᱟᱲᱮᱭᱟᱜᱼᱟ ᱨᱩᱣᱟᱹ ᱦᱟᱹᱥᱩ, ᱦᱩᱭ ᱫᱟᱲᱮᱭᱟᱜᱼᱟ ᱯᱷᱟᱭᱱᱟᱱᱥᱤᱭᱟᱞ ᱯᱨᱚᱵᱞᱮᱢ, ᱟᱨ ᱦᱩᱭ ᱫᱟᱲᱮᱭᱟᱜᱼᱟ ᱟᱭᱢᱟ ᱞᱮᱠᱟᱱᱟᱜ ᱚᱥᱩᱵᱤᱫᱷᱟ, ᱥᱴᱨᱟᱜᱚᱞ ᱟᱢᱟᱜ ᱞᱟᱭᱤᱯᱷ ᱨᱮ᱾ ᱠᱟᱛᱷᱟ ᱫᱤᱥᱟᱹᱭ ᱢᱮ, ᱤᱥᱥᱚᱨ ᱫᱚ ᱛᱤᱥ ᱦᱚᱸ ᱟᱢ ᱢᱚᱛᱚᱡ ᱞᱟᱹᱲᱦᱟᱹᱭ ᱫᱚ ᱵᱟᱭ ᱢᱮᱛᱟᱢᱟ, ᱟᱢ ᱢᱚᱛᱚᱡ ᱛᱤᱥ ᱦᱚᱸ ᱵᱟᱭ᱾ ᱡᱩᱫᱤ ᱤᱥᱥᱚᱨ ᱟᱢ ᱥᱚᱸᱜᱮ ᱢᱮᱱᱟᱭᱟ, ᱫᱚ ᱟᱢ ᱨᱮᱱ ᱵᱟᱹᱭᱨᱤ ᱡᱟᱦᱟᱸ ᱛᱤᱱᱟᱹᱜ ᱢᱟᱨᱟᱝ ᱜᱮ, ᱚᱱᱟ ᱫᱚ ᱵᱟᱭ ᱢᱮᱴᱟᱣ ᱫᱟᱲᱮᱭᱟᱜᱼᱟ᱾ ᱡᱟᱦᱟᱸ ᱛᱤᱱᱟᱹᱜ ᱢᱟᱨᱟᱝ ᱥᱚᱢᱚᱥᱥᱟ ᱜᱮ, ᱤᱥᱥᱚᱨ ᱡᱩᱫᱤ ᱟᱢ ᱛᱩᱞᱩᱡ ᱢᱮᱱᱟᱭᱟ, ᱟᱨ ᱚᱱᱟ ᱫᱚ ᱪᱮᱫ ᱢᱮᱴᱟᱣ ᱦᱚᱸ ᱵᱟᱝ ᱦᱩᱭᱩᱜ ᱠᱟᱱᱟ᱾ ᱨᱮ ᱟᱢ ᱥᱟᱢᱟᱝ ᱨᱮ ᱢᱤᱫᱴᱮᱱ ᱱᱚᱝᱠᱟ ᱜᱚᱞᱤᱭᱟᱛ ᱞᱮᱠᱟ ᱥᱚᱢᱚᱥᱥᱟ ᱦᱤᱡᱩᱜ ᱠᱟᱱᱟ, ᱵᱟᱝ ᱵᱷᱟᱜᱟᱣ ᱫᱟᱲᱮᱣᱟᱭ ᱠᱟᱱ, ᱢᱤᱫᱴᱮᱱ ᱤᱢᱯᱚᱥᱤᱵᱮᱞ, ᱚᱠᱟᱴᱟᱜ ᱫᱚ ᱚᱥᱚᱢᱵᱷᱚᱵ, ᱢᱤᱫᱴᱮᱱ ᱟᱢᱟᱜ ᱢᱟᱱᱣᱟ ᱠᱚᱣᱟᱜ ᱱᱚᱡᱚᱨ ᱨᱮ, ᱟᱢᱟᱜ ᱱᱚᱡᱚᱨ ᱨᱮ ᱱᱚᱝᱠᱟᱱᱟᱜ ᱯᱨᱚᱵᱞᱮᱢ ᱟᱢ ᱥᱟᱢᱟᱝ ᱨᱮ ᱦᱤᱡᱩᱜ ᱠᱟᱱᱟ, ᱢᱮᱱᱠᱷᱟᱱ ᱩᱱ ᱚᱠᱛᱮ ᱨᱮ ᱚᱱᱟ ᱯᱨᱚᱵᱞᱮᱢ ᱨᱮ ᱟᱢᱟᱜ ᱯᱷᱳᱠᱟᱥ ᱫᱚ ᱵᱟᱝ ᱦᱩᱭᱩᱜ ᱡᱟᱹᱨᱩᱲᱟ᱾ ᱟᱢᱟᱜ ᱯᱷᱳᱠᱟᱥ ᱫᱚ ᱤᱥᱥᱚᱨ ᱨᱮ ᱦᱩᱭᱩᱜ ᱡᱟᱹᱨᱩᱲ ᱛᱟᱢᱟ᱾ ᱡᱮᱢᱚᱱ ᱚᱠᱟ ᱵᱚᱛᱚᱨ, ᱚᱠᱟᱴᱟᱜ ᱯᱨᱚᱵᱞᱮᱢ ᱠᱟᱱ, ᱡᱮᱢᱚᱱ ᱚᱱᱟ ᱫᱚ ᱟᱢᱟᱜ ᱯᱟᱹᱛᱭᱟᱹᱣ ᱠᱷᱚᱡ ᱫᱚ ᱞᱟᱹᱴᱩ ᱫᱚ ᱵᱟᱭ ᱨᱚᱲ, ᱯᱷᱤᱞᱰ ᱠᱷᱚᱡ ᱫᱚ ᱟᱞᱚᱢ ᱫᱟᱹᱲᱟ᱾ ᱟᱢᱟᱜ ᱚᱱᱟ ᱠᱟᱨᱮᱡᱽ ᱛᱮ, ᱚᱱᱟ ᱫᱟᱲᱮ ᱛᱮ, ᱤᱥᱥᱚᱨᱟᱜ ᱫᱟᱲᱮ ᱥᱮᱫ ᱞᱮᱠᱟᱛᱮ ᱟᱢ ᱚᱱᱟ ᱞᱟᱦᱟᱜ ᱢᱮ ᱯᱟᱹᱛᱭᱟᱹᱣ ᱨᱮᱜᱮ᱾ ᱚᱠᱚᱭ ᱫᱚ ᱫᱟᱹᱣᱤᱫ ᱮ ᱜᱚᱲᱚᱣᱟᱫᱮ ᱛᱟᱦᱮᱸᱱ, ᱩᱱᱤ ᱤᱥᱥᱚᱨ ᱜᱮ ᱟᱢᱮ ᱜᱚᱲᱚᱣᱟᱢᱟ᱾ ᱩᱱᱤ ᱡᱩᱫᱤ ᱜᱚᱲᱚ ᱫᱟᱲᱮᱭᱟᱫᱟᱭ ᱠᱷᱟᱡ, ᱟᱢ ᱦᱚᱸᱭ ᱜᱚᱲᱚ ᱫᱟᱲᱮᱭᱟᱢᱟ᱾ ᱡᱮ ᱤᱥᱥᱚᱨ, ᱟᱢ ᱚᱱᱠᱟᱱᱟᱜ ᱢᱤᱫᱴᱮᱱ ᱠᱟᱨᱮᱡᱽ ᱤᱢᱟᱹᱧ ᱢᱮ, ᱚᱱᱟ ᱫᱟᱲᱮ ᱤᱢᱟᱹᱧ ᱢᱮ, ᱚᱱᱟ ᱥᱚᱠᱛᱤ, ᱚᱱᱟ ᱥᱟᱢᱟᱨᱛᱷ ᱤᱢᱟᱹᱧ ᱢᱮ᱾ ᱟᱨ ᱡᱚᱛᱚ ᱚᱱᱟ ᱤᱧᱟᱹᱜ ᱡᱤᱭᱚᱱ ᱨᱮᱭᱟᱜ ᱥᱚᱢᱚᱥᱥᱟ ᱨᱮᱭᱟᱜ ᱫᱟᱹᱣᱩᱫ, ᱥᱚᱢᱚᱥᱥᱟ ᱨᱮᱭᱟᱜ ᱜᱚᱞᱤᱭᱟᱛ ᱡᱮᱢᱚᱱᱤᱧ ᱵᱷᱟᱜᱟᱣ ᱫᱟᱲᱮᱭᱟᱭ᱾ ᱟᱢᱮᱱ᱾ ᱟᱨ ᱦᱮᱸ, ᱱᱚᱣᱟ ᱪᱮᱱᱮᱞ ᱚᱠᱚᱭ ᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱠᱟᱛᱟ ᱵᱚᱱ ᱯᱮ, ᱡᱮᱢᱚᱱ ᱛᱤᱱᱨᱮ ᱱᱟᱣᱟ ᱵᱷᱤᱰᱤᱭᱳᱧ ᱟᱯᱞᱳᱰᱟ, ᱩᱱᱨᱮ ᱡᱮᱢᱚᱱ ᱱᱳᱴᱤᱯᱷᱤᱠᱮᱥᱚᱱ ᱯᱮ ᱧᱟᱢ᱾ ᱱᱳᱴᱤᱯᱷᱤᱠᱮᱥᱚᱱ ᱯᱮ ᱧᱟᱢ ᱟᱨ ᱱᱚᱝᱠᱟᱱ ᱵᱟᱭᱵᱮᱞ ᱨᱮᱭᱟᱜ ᱠᱟᱛᱷᱟ ᱡᱮᱢᱚᱱ ᱯᱮ ᱪᱮᱫ ᱫᱟᱲᱮᱭᱟᱜ᱾ ᱟᱢᱮᱱ᱾